ᱦᱟᱛᱟᱣ ᱢᱮ ᱦᱚᱠ ᱟᱨ ᱟᱹᱭᱫᱟᱹᱨᱤ᱾ ᱟᱹᱭᱫᱟᱹᱨᱤ! ᱤᱧ ᱫᱚ ᱥᱤᱱᱮᱢᱟ ᱨᱮᱱ ᱦᱤᱨᱳ ᱫᱚᱧ ᱵᱟᱝ ᱠᱟᱱᱟ, ᱛᱟᱞᱰᱟᱸᱜᱟᱞ ᱟᱛᱳ ᱨᱮᱱ ᱠᱟᱹᱱᱟᱹᱧ᱾ ᱱᱩᱭ ᱱᱟᱪᱟᱨ ᱠᱩᱲᱤ ᱟᱯᱮ ᱥᱩᱸᱜᱟᱹ ᱛᱤᱡᱩ ᱛᱟᱞᱟᱨᱮ ᱪᱮᱠᱟ ᱠᱟᱛᱮᱧ ᱵᱟᱹᱜᱤ ᱦᱚᱴᱚ ᱟᱭᱟ? ᱦᱚᱞᱤᱣᱩᱰ ᱟᱨ ᱵᱚᱞᱤᱣᱩᱰ ᱯᱷᱤᱞᱢ ᱞᱮᱠᱟᱜᱮ ᱱᱤᱛᱚᱜ ᱛᱮᱭᱟᱨᱚᱜ ᱠᱟᱱᱟ ᱥᱟᱱᱛᱷᱟᱞᱤ ᱯᱷᱤᱞᱢ᱾ ᱱᱤᱛᱚᱜ ᱧᱮᱞᱚᱜ ᱠᱟᱱᱟ ᱥᱟᱱᱛᱷᱟᱞᱤ ᱯᱷᱤᱞᱢ ᱦᱚᱸ ᱟᱹᱰᱤ ᱢᱟᱨᱫᱷᱟᱲ ᱥᱮ ᱟᱹᱰᱤ ᱮᱠᱥᱚᱱ ᱟᱛᱮ ᱥᱮ ᱟᱹᱰᱤ ᱨᱳᱢᱟᱱᱴᱤᱠ ᱠᱟᱹᱦᱱᱤ ᱟᱛᱮ ᱠᱚ ᱵᱮᱱᱟᱣᱮᱫᱼᱟ, ᱡᱟᱦᱟᱸ ᱫᱚ ᱦᱚᱞᱤᱣᱩᱰ ᱟᱨ ᱵᱚᱞᱤᱣᱩᱰ ᱥᱟᱶ ᱞᱮᱠᱟᱜᱮ ᱱᱤᱛᱚᱜ ᱥᱟᱱᱛᱷᱟᱞᱤ ᱯᱷᱤᱞᱢ ᱦᱚᱸ ᱧᱮᱞ ᱧᱟᱢᱚᱜ ᱠᱟᱱᱟ᱾ ᱡᱟᱦᱟᱸ ᱫᱚ ᱱᱤᱛᱚᱜ ᱧᱮᱞ ᱧᱟᱢᱚᱜ ᱠᱟᱱᱟ ᱦᱚᱸᱠ ᱨᱮᱭᱟᱜ ᱞᱟᱹᱲᱦᱟᱹᱭ᱾ ᱱᱚᱣᱟ ᱯᱷᱤᱞᱢ ᱨᱮ ᱯᱩᱨᱟᱹ ᱟᱛᱳ ᱫᱤᱥᱚᱢ ᱨᱮ ᱚᱠᱟ ᱞᱮᱠᱟ ᱨᱮᱸᱜᱮᱡ ᱱᱟᱪᱟᱨ ᱟᱹᱫᱤᱵᱟᱹᱥᱤ ᱥᱟᱱᱛᱟᱲ ᱪᱮᱛᱟᱱ ᱨᱮ ᱚᱠᱟ ᱞᱮᱠᱟ ᱜᱷᱟᱴᱟᱱ ᱠᱚ ᱜᱷᱟᱴᱟᱜ ᱠᱟᱱᱟ, ᱱᱚᱣᱟ ᱤᱫᱤ ᱠᱟᱛᱮ ᱱᱚᱣᱟ ᱯᱷᱤᱞᱢ ᱫᱚ ᱠᱚ ᱛᱮᱭᱟᱨ ᱟᱠᱟᱫᱟ, ᱡᱟᱦᱟᱸ ᱨᱮᱭᱟᱜ ᱧᱩᱛᱩᱢ ᱫᱚ ᱦᱩᱭᱩᱜ ᱠᱟᱱᱟ ᱦᱚᱸᱠ ᱨᱮᱭᱟᱜ ᱞᱟᱹᱲᱦᱟᱹᱭ᱾ ᱱᱚᱣᱟ ᱯᱷᱤᱞᱢ ᱨᱮ ᱠᱚ ᱠᱟᱹᱢᱤ ᱟᱠᱟᱫ ᱡᱟᱦᱟᱸ ᱫᱚᱠᱚ ᱧᱮᱞᱚᱜ ᱠᱟᱱᱟ ᱫᱚᱥᱨᱚᱛᱷ ᱦᱟᱸᱥᱫᱟ ᱟᱨ ᱥᱟᱶᱛᱮ ᱯᱚᱨᱤᱛᱳᱥ ᱥᱚᱨᱮᱱ, ᱜᱟᱝᱜᱟᱨᱟᱱᱤ ᱛᱷᱚᱯᱟ, ᱱᱚᱝᱠᱟ ᱜᱮ ᱟᱹᱰᱤᱜᱟᱱ ᱧᱩᱢ ᱩᱨᱩᱢ ᱥᱟᱱᱛᱟᱞᱤ ᱡᱚᱜᱚᱛ ᱨᱮᱱ ᱥᱩᱯᱟᱨ ᱥᱴᱟᱨ ᱠᱚ ᱥᱟᱶᱛᱮ ᱟᱹᱰᱤᱜᱟᱱ ᱱᱚᱝᱠᱟ ᱱᱟᱯᱟᱭ ᱱᱟᱯᱟᱭ ᱮᱠᱴᱚᱨ ᱮᱠᱴᱨᱮᱥ ᱠᱚ ᱢᱮᱱᱟᱜ ᱠᱚᱣᱟ, ᱡᱟᱦᱟᱸ ᱛᱮᱫᱚ ᱫᱤᱥᱚᱢ ᱨᱮᱱ ᱥᱟᱱᱛᱟᱲ ᱦᱚᱲ ᱠᱚ ᱠᱚ ᱨᱟᱹᱥᱠᱟᱹ ᱦᱚᱪᱚ ᱥᱟᱶᱛᱮ ᱟᱯᱱᱟᱨᱟᱜ ᱦᱚᱸᱠ ᱵᱟᱲᱟᱭ ᱦᱚᱪᱚ ᱵᱟᱠᱷᱨᱟ ᱱᱚᱣᱟ ᱯᱷᱤᱞᱢ ᱫᱚᱠᱚ ᱛᱮᱭᱟᱨ ᱟᱠᱟᱫᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱭᱟᱜ ᱡᱟᱢᱥᱮᱫᱽᱯᱩᱨ ᱴᱚᱴᱷᱟ ᱨᱮᱭᱟᱜ ᱥᱟᱶᱛᱮ ᱥᱟᱱᱛᱷᱟᱞ ᱯᱟᱨᱜᱟᱱᱟ ᱴᱚᱴᱷᱟ ᱨᱮᱭᱟᱜ ᱯᱩᱨᱟᱹᱯᱩᱨᱤ ᱥᱤᱱ ᱢᱮᱱᱟᱜ ᱟᱠᱟᱫᱟ ᱱᱚᱣᱟ ᱯᱷᱤᱞᱢ ᱨᱮ᱾ ᱱᱚᱣᱟ ᱯᱷᱤᱞᱢ ᱨᱮᱫᱚ ᱞᱮᱠᱟᱛᱮᱭ ᱠᱟᱹᱢᱤ ᱟᱠᱟᱫ ᱡᱟᱦᱟᱸ ᱫᱚ ᱥᱟᱱᱛᱷᱟᱞᱤ ᱨᱮᱱ ᱢᱮᱱ ᱥᱮ ᱢᱟᱨᱟᱝ ᱰᱟᱭᱨᱮᱠᱴᱚᱨ ᱞᱮᱠᱟ ᱵᱚᱱ ᱢᱮᱱ ᱫᱟᱲᱮᱭᱟᱜᱼᱟ ᱢᱟᱱᱚᱛᱟᱱ ᱫᱚᱥᱨᱚᱛᱷ ᱦᱟᱸᱥᱫᱟᱜ ᱜᱚᱢᱠᱮ᱾ ᱥᱤᱱᱮᱢᱟ ᱨᱮ ᱡᱟᱦᱟᱸ ᱞᱮᱠᱟ ᱱᱟᱦᱟᱜ ᱦᱤᱨᱳ ᱦᱤᱨᱳᱭᱤᱱ ᱛᱮ ᱯᱟᱨᱤᱛᱳᱥ ᱥᱚᱨᱮᱱ ᱡᱟᱦᱟᱸᱭ ᱫᱩᱢᱠᱟ ᱠᱷᱚᱱ ᱢᱮᱱᱟᱭᱟ, ᱩᱨᱢᱤᱞᱟ ᱢᱟᱨᱟᱱᱰᱤ ᱩᱰᱤᱥᱟ ᱠᱷᱚᱱ, ᱟᱨ ᱚᱱᱟ ᱯᱚᱨᱮ ᱱᱚᱰᱮ ᱡᱟᱢᱥᱮᱫᱽᱯᱩᱨ ᱠᱷᱚᱱ ᱜᱟᱝᱜᱟ ᱨᱟᱱᱤ ᱛᱷᱟᱯᱟ, ᱥᱟᱧᱪᱚᱱ ᱵᱟᱥᱠᱮ, ᱚᱱᱟ ᱥᱟᱶᱛᱮ ᱤᱧ ᱦᱚᱸ ᱢᱤᱱᱟᱹᱧᱟ᱾ ᱟᱨᱦᱚᱸ ᱟᱭᱢᱟ ᱟᱨᱴᱤᱥᱴ ᱡᱟᱦᱟᱸ ᱞᱮᱠᱟ ᱞᱟᱠᱷᱟᱱ ᱢᱟᱨᱰᱤ, ᱞᱚᱠᱥᱢᱤ ᱢᱟᱨᱰᱤ, ᱟᱭᱢᱟ ᱟᱨᱴᱤᱥᱴ ᱡᱟᱦᱟᱸ ᱢᱮᱱᱟᱜ ᱠᱚᱣᱟ᱾ ᱟᱨ ᱱᱚᱣᱟ ᱨᱮᱱᱟᱜ ᱥᱩᱴᱤᱝ ᱫᱚ ᱱᱚᱰᱮ ᱟᱵᱚ ᱴᱟᱴᱟ ᱥᱩᱨ ᱨᱮᱜᱮ ᱡᱟᱦᱟᱸ ᱛᱤᱱᱟᱹᱜ ᱵᱮᱥ ᱵᱮᱥ ᱞᱳᱠᱮᱥᱚᱱ ᱢᱮᱱᱟᱜᱼᱟ, ᱡᱟᱦᱟᱸ ᱞᱮᱠᱟ ᱠᱚᱸᱰᱮ ᱦᱟᱥᱟ ᱟᱹᱛᱩ, ᱛᱩᱲᱤ, ᱯᱟᱦᱟᱲ ᱵᱷᱟᱸᱜᱟ, ᱡᱟᱦᱟᱸ ᱟᱹᱰᱤ ᱨᱳᱢᱟᱱᱴᱤᱠ ᱮᱠᱫᱚᱢ ᱥᱤᱱ ᱢᱮᱱᱟᱜᱼᱟ, ᱚᱱᱟ ᱴᱷᱮᱱ ᱥᱩᱴ ᱦᱩᱭ ᱠᱟᱱᱟ᱾ ᱚᱱᱟ ᱥᱟᱶ ᱥᱟᱶᱛᱮ ᱥᱟᱱᱛᱷᱟᱞ ᱯᱟᱨᱜᱟᱱᱟ ᱫᱩᱢᱠᱟ ᱨᱮᱦᱚᱸ ᱥᱩᱴᱤᱝ ᱦᱩᱭ ᱟᱠᱟᱱᱟ᱾ ᱚᱸᱰᱮ ᱟᱹᱰᱤ ᱜᱟᱱ ᱚᱱᱠᱟ ᱱᱟᱯᱟᱭ ᱥᱮᱨᱮᱧ ᱟᱨ ᱯᱷᱟᱭᱤᱴ ᱥᱤᱱ ᱨᱮᱱᱟᱜ ᱥᱤᱠᱩᱭᱮᱱᱥ ᱚᱸᱰᱮ ᱞᱮ ᱥᱩᱴ ᱟᱠᱟᱫᱟ᱾ ᱱᱚᱣᱟ ᱥᱤᱱᱮᱢᱟ ᱨᱮ ᱯᱷᱟᱭᱤᱴ ᱡᱟᱦᱟᱸ ᱱᱤᱭᱟᱹ ᱫᱷᱟᱣ ᱯᱷᱟᱭᱤᱴ ᱥᱤᱱ ᱡᱟᱦᱟᱸ ᱫᱚᱨᱥᱚᱠ ᱠᱚ ᱟᱨ ᱭᱟᱝ ᱡᱮᱱᱟᱨᱮᱥᱚᱱ ᱠᱚᱣᱟᱜ ᱡᱟᱦᱟᱸ ᱰᱤᱢᱟᱱᱰ ᱛᱟᱦᱮᱸ ᱠᱟᱱ ᱛᱟᱠᱚᱣᱟ ᱡᱮ ᱫᱟᱫᱟ ᱯᱷᱟᱭᱤᱴ ᱟᱵᱚ ᱦᱚᱸ ᱥᱟᱣᱩᱛᱷ ᱞᱮᱠᱟ ᱦᱩᱭᱩᱜ ᱫᱚᱨᱠᱟᱨ, ᱱᱚᱣᱟ ᱥᱤᱱᱮᱢᱟ ᱨᱮ ᱚᱱᱟ ᱛᱮᱛᱟᱝ ᱫᱚ ᱛᱟᱠᱚ ᱯᱟᱞᱮ ᱠᱷᱟᱱ ᱤᱧᱟᱹᱜ ᱢᱮᱱ ᱛᱮᱫᱚ ᱢᱮᱴᱟᱜ ᱪᱮᱥᱴᱟ᱾ ᱠᱟᱹᱦᱱᱤ ᱫᱚ ᱱᱚᱝᱠᱟ ᱠᱟᱱᱟ ᱡᱮ ᱱᱤᱛᱚᱜ ᱮᱦᱚᱵ ᱨᱮ ᱢᱮᱱ ᱵᱟᱭ ᱜᱟᱱᱚᱜ ᱠᱟᱱᱟ, ᱛᱟᱹᱣ ᱢᱤᱫᱴᱤᱡ ᱟᱹᱛᱩ ᱨᱮᱭᱟᱜ ᱡᱟᱦᱟᱸᱭ ᱱᱟᱯᱟᱭ ᱩᱭᱦᱟᱹᱨᱟ, ᱱᱟᱯᱟᱭ ᱠᱟᱹᱢᱤ ᱥᱟᱱᱟᱭᱟ ᱟᱹᱛᱩ ᱦᱚᱲ ᱠᱚ ᱞᱟᱹᱜᱤᱫ ᱛᱮ, ᱩᱱᱤ ᱚᱠᱟ ᱞᱮᱠᱟᱛᱮ ᱚᱨ ᱟᱬᱜᱚ ᱟᱨ ᱩᱱᱤ ᱚᱱᱟ ᱵᱮᱥ ᱠᱟᱹᱢᱤ ᱵᱟᱝ ᱠᱚᱨᱟᱣ ᱦᱚᱪᱚ ᱨᱮᱱᱟᱜ ᱦᱚᱲ ᱠᱩᱨᱩᱢᱩᱴᱩ ᱛᱟᱦᱮᱱᱟ, ᱤᱱᱟᱹ ᱠᱟᱹᱦᱱᱤ ᱜᱮ ᱢᱮᱱᱟᱜᱼᱟ ᱱᱟᱦᱟᱜ ᱱᱚᱣᱟ ᱥᱤᱱᱮᱢᱟ ᱨᱮᱫᱚ᱾ ᱟᱨ ᱡᱟᱠ, ᱯᱮᱱᱮᱴᱟ ᱥᱴᱮᱴ ᱠᱷᱚᱱ ᱟᱞᱮ ᱪᱮᱥᱴᱟ ᱞᱟᱜ ᱞᱮ ᱛᱟᱦᱮᱸᱫ, ᱟᱨᱴᱤᱥᱴ ᱵᱟᱨᱭᱟ ᱥᱴᱮᱴ ᱨᱮ ᱢᱮᱱᱟᱜ ᱠᱚ ᱜᱮᱭᱟ, ᱟᱨᱴᱤᱥᱴ ᱢᱮᱱᱟᱜ ᱠᱚᱣᱟ᱾ ᱟᱨ ᱢᱮᱠᱤᱝ ᱡᱟᱦᱟᱸ ᱱᱤᱛ ᱫᱷᱟᱹᱵᱤᱡ ᱛᱮ ᱦᱚᱲᱟᱜ, ᱟᱵᱚ ᱚᱰᱤᱭᱮᱱᱥ ᱠᱚᱣᱟᱜ ᱡᱟᱦᱟᱸ ᱛᱮᱛᱟᱝ ᱠᱟᱱᱟ ᱡᱮ ᱢᱮᱠᱤᱝ ᱡᱮᱢᱚᱱ ᱥᱟᱣᱩᱛᱷ ᱞᱮᱠᱟ ᱦᱩᱭᱩᱜ ᱢᱟ, ᱵᱮᱥ ᱦᱩᱭᱩᱜ ᱢᱟ, ᱚᱱᱟ ᱱᱚᱣᱟ ᱨᱮᱫᱚ ᱞᱟᱭᱴᱤᱝ, ᱯᱷᱤᱞᱢ ᱯᱷᱳᱴᱳᱜᱨᱟᱯᱷᱤ ᱠᱟᱱᱟ, ᱵᱷᱟᱹᱜᱤ ᱠᱮᱢᱮᱨᱟ ᱛᱮ᱾ ᱫᱚᱥᱟᱨ ᱟᱨᱚ ᱱᱚᱰᱮ ᱟᱵᱚ ᱡᱟᱢᱥᱮᱫᱽᱯᱩᱨ ᱨᱮᱢᱟ ᱥᱮᱴᱮᱞᱟᱭᱤᱴ ᱫᱣᱟᱨᱟ ᱛᱮ ᱵᱟᱝ ᱩᱫᱩᱜᱚᱜ ᱠᱟᱱᱟ, ᱢᱮᱱᱠᱷᱟᱱ ᱱᱚᱣᱟ ᱪᱷᱟᱲᱟ ᱠᱟᱛᱮ ᱟᱞᱮ ᱡᱟᱦᱟᱸ ᱞᱮᱠᱟ ᱞᱮ ᱪᱮᱥᱴᱟ ᱟᱠᱟᱫ, ᱤᱧ ᱱᱤᱛᱚᱜ ᱜᱮ 10 ᱫᱤᱱ ᱞᱟᱦᱟ ᱵᱳᱢᱵᱟᱭ ᱪᱟᱞᱟᱣ ᱠᱟᱛᱮ ᱱᱚᱣᱟ ᱯᱷᱤᱞᱢ ᱫᱚ ᱥᱮᱴᱮᱞᱟᱭᱤᱴ ᱨᱮ ᱟᱯᱞᱳᱰ ᱦᱩᱭᱮᱱ ᱛᱟᱞᱮᱭᱟ, ᱥᱮᱴᱮᱞᱟᱭᱤᱴ ᱨᱮ᱾ ᱟᱨ ᱠᱮᱥᱮᱨᱟ ᱨᱮᱱᱟᱜ ᱡᱟᱦᱟᱸ ᱛᱤᱱᱟᱹᱜ ᱜᱮ ᱥᱟᱱᱛᱟᱲ ᱮᱞᱟᱠᱟ ᱨᱮ ᱥᱤᱱᱮᱢᱟ ᱦᱚᱞ ᱢᱮᱱᱟᱜᱼᱟ, ᱡᱟᱦᱟᱸ ᱞᱮᱠᱟ ᱡᱷᱟᱲᱜᱨᱟᱢ, ᱯᱷᱩᱞᱠᱩᱥᱢᱟ, ᱜᱚᱞᱥᱤ, ᱵᱟᱱᱫᱣᱟᱱ, ᱫᱩᱢᱠᱟ, ᱚᱱᱟ ᱥᱟᱶ ᱥᱟᱶᱛᱮ ᱜᱳᱰᱰᱟ ᱨᱮᱦᱚᱸ ᱱᱤᱛᱚᱜ ᱦᱮᱡ ᱮᱱᱟ, ᱨᱟᱸᱪᱤ ᱨᱮ ᱦᱮᱡ ᱮᱱᱟ᱾ ᱮᱱᱠᱷᱟᱱ ᱱᱚᱣᱟ ᱠᱚ ᱡᱟᱭᱜᱟ ᱨᱮ ᱡᱟᱦᱟᱸ ᱠᱣᱟᱞᱤᱴᱤ ᱛᱮ ᱥᱩᱴ ᱟᱠᱟᱱᱟ, ᱡᱟᱦᱟᱸ ᱠᱣᱟᱞᱤᱴᱤ ᱛᱮ ᱠᱟᱹᱢᱤ ᱟᱠᱟᱱᱟ, ᱡᱟᱦᱟᱸ ᱞᱟᱭᱴᱤᱝ, ᱥᱟᱣᱩᱱᱰ, ᱢᱤᱣᱡᱤᱠ, 5.1, ᱡᱟᱦᱟᱸ ᱰᱚᱞᱵᱤ ᱢᱤᱣᱡᱤᱠ, ᱴᱳᱴᱟᱞᱤ ᱵᱚᱱ ᱟᱵᱚ ᱦᱤᱱᱫᱤ ᱥᱤᱱᱮᱢᱟ ᱨᱮᱱᱟᱜ ᱤᱠᱩᱭᱵᱷᱮᱞᱮᱱᱴ ᱵᱚᱱ ᱧᱮᱞ ᱧᱟᱢ ᱫᱟᱲᱮᱭᱟᱜᱼᱟ ᱱᱚᱣᱟ ᱦᱚᱞ ᱠᱚᱨᱮ᱾ ᱟᱵᱚ ᱡᱟᱢᱥᱮᱫᱽᱯᱩᱨ ᱫᱚ ᱠᱮᱥᱮᱨᱟ ᱨᱮᱱᱟᱜ ᱦᱚᱞ ᱵᱟᱝ ᱠᱷᱟᱹᱛᱤᱨ ᱛᱮ ᱟᱞᱮ ᱚᱱᱟ ᱵᱟᱝᱞᱮ ᱫᱟᱲᱮᱭᱟᱜ ᱠᱟᱱᱟ, ᱵᱟᱝᱠᱷᱟᱱ ᱱᱚᱰᱮ ᱦᱚᱸ ᱡᱩᱫᱤ ᱠᱮᱥᱮᱨᱟ ᱨᱮᱱᱟᱜ ᱡᱩᱫᱤ, ᱮᱱᱠᱷᱟᱱ ᱫᱚ ᱟᱹᱰᱤ ᱱᱟᱯᱟᱭ ᱦᱩᱱᱟᱹᱝ ᱡᱟᱦᱟᱸ ᱦᱚᱲᱟᱜ ᱛᱮᱛᱟᱝ ᱢᱮᱱᱟᱜᱼᱟ ᱡᱮ ᱟᱵᱚᱣᱟᱜ ᱦᱚᱸ ᱥᱟᱣᱩᱱᱰ 5.1 ᱰᱚᱞᱵᱤ ᱥᱟᱣᱩᱱᱰ ᱟᱸᱡᱚᱢᱚᱜ ᱢᱟ ᱢᱮᱱᱛᱮ, ᱮᱱᱠᱷᱟᱱ ᱚᱱᱟ ᱱᱚᱰᱮ ᱵᱟᱝᱵᱚᱱ ᱯᱩᱨᱟᱹᱣ ᱫᱟᱲᱮᱭᱟᱜ ᱠᱟᱱᱟ, ᱢᱮᱱᱠᱷᱟᱱ ᱦᱤᱡᱩᱜ ᱠᱟᱱ ᱫᱤᱱ ᱚᱱᱟ ᱪᱮᱥᱴᱟ ᱛᱟᱦᱮᱱᱟ ᱡᱮ ᱟᱞᱮ ᱞᱮ ᱯᱩᱨᱟᱹᱣᱟ ᱱᱟᱦᱟᱜ᱾ ᱡᱟᱦᱟᱸ ᱫᱚ ᱱᱚᱣᱟ ᱯᱷᱤᱞᱢᱮ ᱰᱟᱭᱨᱮᱠᱥᱚᱱ ᱮ ᱮᱢ ᱠᱟᱫᱟ, ᱚᱱᱟᱛᱮ ᱱᱚᱣᱟ ᱯᱷᱤᱞᱢ ᱟᱨᱦᱚᱸ ᱵᱟᱹᱲᱛᱤ ᱠᱚᱡᱛᱮ ᱢᱚᱡᱽ ᱥᱮ ᱱᱟᱯᱟᱭ ᱥᱟᱺᱦᱤᱡ ᱠᱚ ᱵᱮᱱᱟᱣ ᱟᱠᱟᱫᱟ᱾ ᱢᱮᱱᱠᱷᱟᱱ ᱱᱚᱣᱟ ᱦᱚᱠ ᱨᱮᱭᱟᱜ ᱞᱟᱹᱲᱦᱟᱹᱭ ᱯᱷᱤᱞᱢ ᱨᱮᱭᱟᱜ ᱜᱨᱮᱱᱰ ᱯᱨᱮᱢᱤᱭᱟᱨ ᱥᱳ ᱦᱟᱸᱜ ᱦᱩᱭᱩᱜ ᱠᱟᱱᱟ, ᱡᱟᱦᱟᱸ ᱫᱚ ᱫᱟᱨᱟᱭ ᱠᱟᱱ 13 ᱮᱯᱨᱤᱞ ᱡᱷᱟᱲᱠᱷᱚᱸᱰ ᱯᱚᱱᱚᱛ ᱨᱮᱭᱟᱜ ᱡᱟᱢᱥᱮᱫᱽᱯᱩᱨ ᱨᱮ ᱢᱮᱱᱟᱜ ᱵᱤᱠᱟᱥ ᱵᱷᱟᱨᱛᱤ ᱦᱚᱞ, ᱡᱚᱱᱰᱨᱟᱵᱮᱰᱟ, ᱥᱩᱱᱫᱚᱨ ᱱᱚᱜᱚᱨ, ᱡᱟᱢᱥᱮᱫᱽᱯᱩᱨ ᱨᱮ᱾ ᱱᱚᱣᱟ ᱯᱷᱤᱞᱢ ᱫᱚ ᱦᱟᱸᱜ ᱵᱚᱱ ᱧᱮᱞ ᱧᱟᱢᱟ ᱟᱹᱰᱤ ᱞᱚᱜᱚᱱ ᱡᱟᱢᱥᱮᱫᱽᱯᱩᱨ ᱨᱮᱭᱟᱜ ᱵᱤᱠᱟᱥ ᱵᱷᱟᱨᱛᱤ ᱦᱚᱞ, ᱡᱚᱱᱰᱨᱟᱵᱮᱰᱟ ᱱᱟᱜᱟᱨ ᱨᱮ᱾ ᱢᱟ ᱮᱱᱠᱷᱟᱱ ᱱᱚᱣᱟ ᱯᱷᱤᱞᱢ ᱧᱮᱞ ᱞᱟᱹᱜᱤᱫ ᱛᱮ ᱜᱟᱫᱮᱞ ᱜᱟᱫᱮᱞ ᱦᱚᱲ ᱵᱚᱱ ᱥᱮᱴᱮᱨᱚᱜ ᱢᱟ, ᱪᱮᱫᱟᱜ ᱥᱮ ᱥᱟᱱᱛᱷᱟᱞᱤ ᱯᱷᱤᱞᱢ ᱨᱮᱫᱚ ᱧᱮᱞᱟᱵᱚᱱ ᱮᱴᱟᱜ ᱮᱴᱟᱜ ᱯᱷᱤᱞᱢ, ᱡᱮᱭᱥᱮ ᱠᱤ ᱦᱤᱱᱫᱤ ᱯᱷᱤᱞᱢ ᱥᱮ ᱡᱟᱦᱟᱸ ᱦᱚᱞᱤᱣᱩᱰ, ᱵᱚᱞᱤᱣᱩᱰ ᱟᱨ ᱥᱟᱣᱩᱛᱷ ᱯᱷᱤᱞᱢ ᱠᱚᱨᱮ ᱫᱚ ᱥᱚᱨᱠᱟᱨ ᱯᱟᱦᱴᱟ ᱠᱷᱚᱱ ᱠᱤᱪᱷᱩ ᱜᱚᱲᱚ ᱠᱚ ᱧᱟᱢᱮᱜᱼᱟ, ᱢᱮᱱᱠᱷᱟᱱ ᱱᱤᱛ ᱫᱷᱟᱹᱨᱤᱡ ᱡᱷᱟᱲᱠᱷᱚᱸᱰ ᱥᱚᱨᱠᱟᱨ ᱦᱚᱛᱮᱛᱮ ᱱᱤᱛ ᱫᱷᱟᱹᱨᱤᱡ ᱥᱟᱱᱛᱷᱟᱞᱤ ᱯᱷᱤᱞᱢ ᱤᱱᱰᱟᱥᱴᱨᱤ ᱨᱮᱱ ᱠᱟᱹᱢᱤᱭᱟᱹ ᱠᱚ ᱡᱟᱦᱟᱸ ᱱᱚᱝᱠᱟ ᱜᱚᱲᱚ ᱥᱮ ᱡᱟᱦᱟᱸ ᱱᱚᱝᱠᱟ ᱢᱟᱱᱚᱛ ᱫᱚ ᱵᱟᱝ ᱠᱚ ᱧᱟᱢ ᱟᱠᱟᱫᱼᱟ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮ ᱥᱟᱱᱛᱷᱟᱞᱤ ᱯᱷᱤᱞᱢ ᱫᱩᱞᱟᱹᱲᱤᱭᱟᱹ ᱠᱚ ᱢᱮᱱᱟᱜ ᱵᱚᱱᱟ, ᱮᱱᱠᱷᱟᱱ ᱤᱱᱟᱹ ᱦᱤᱞᱳᱜ ᱵᱚᱱ ᱧᱮᱞ ᱡᱮᱢᱚᱱ ᱩᱱᱠᱩ ᱟᱵᱚᱨᱮᱱ ᱡᱟᱦᱟᱸᱭ ᱠᱚ ᱨᱟᱹᱥᱠᱟᱹ ᱦᱚᱪᱚᱭᱮᱫ ᱵᱚᱱ ᱥᱮ ᱟᱵᱚ ᱵᱟᱠᱷᱨᱟ ᱯᱷᱤᱞᱢ ᱠᱚ ᱵᱮᱱᱟᱣᱮᱫ, ᱩᱱᱠᱩ ᱡᱟᱛᱮ ᱟᱨᱦᱚᱸ ᱱᱟᱯᱟᱭ ᱱᱟᱯᱟᱭ ᱯᱷᱤᱞᱢ ᱟᱵᱚ ᱠᱚ ᱛᱟᱞᱟ ᱨᱮᱠᱚ ᱟᱹᱜᱩ ᱫᱟᱲᱮᱜ ᱡᱮᱢᱚᱱ, ᱚᱱᱟ ᱤᱭᱟᱹᱛᱮ ᱢᱟ ᱤᱱᱟᱹ ᱦᱤᱞᱳᱜ ᱫᱚ ᱚᱱᱟ ᱥᱩᱨ ᱥᱩᱯᱩᱨ ᱨᱮᱱ ᱥᱟᱱᱟᱢ ᱦᱚᱲ ᱜᱮ ᱵᱚᱱ ᱥᱮᱴᱮᱨᱚᱜ ᱢᱟ ᱟᱨ ᱱᱚᱣᱟ ᱦᱚᱠ ᱨᱮᱭᱟᱜ ᱞᱟᱹᱲᱦᱟᱹᱭ ᱯᱷᱤᱞᱢ ᱵᱚᱱ ᱧᱮᱞ ᱢᱟ᱾ ᱱᱮ ᱦᱟᱛᱟᱣ ᱢᱮ ᱦᱚᱠ ᱟᱨ ᱟᱹᱭᱫᱟᱹᱨᱤ᱾ ᱟᱹᱭᱫᱟᱹᱨᱤ! ᱤᱧ ᱫᱚ ᱥᱤᱱᱮᱢᱟ ᱨᱮᱱ ᱦᱤᱨᱳ ᱫᱚᱧ ᱵᱟᱝ ᱠᱟᱱᱟ, ᱛᱟᱞᱰᱟᱸᱜᱟᱞ ᱟᱛᱳ ᱨᱮᱱ ᱠᱟᱹᱱᱟᱹᱧ᱾ ᱱᱩᱭ ᱱᱟᱪᱟᱨ ᱠᱩᱲᱤ ᱟᱯᱮ ᱥᱚᱸᱜᱮ ᱛᱤᱡᱩ ᱛᱟᱞᱟᱨᱮ ᱪᱮᱠᱟ ᱠᱟᱛᱮᱧ ᱵᱟᱹᱜᱤ ᱦᱚᱴᱚ ᱟᱭᱟ? ᱤᱧ ᱫᱚ ᱟᱢ ᱥᱚᱸᱜᱮ ᱫᱩᱞᱟᱹᱲ ᱟᱠᱟᱫᱟ ᱨᱮᱱᱴᱟ᱾ ᱟᱢᱟᱜ ᱴᱟᱠᱟ ᱯᱚᱭᱥᱟ ᱟᱨ ᱡᱩᱢᱤ ᱡᱟᱭᱫᱟ ᱥᱟᱶ ᱫᱚ ᱵᱟᱝᱟ᱾ ᱞᱤᱞ ᱥᱮᱨᱢᱟ ᱨᱮ ᱩᱰᱟᱹᱣ ᱪᱮᱬᱮ ᱫᱚ, ᱞᱤᱞ ᱥᱮᱨᱢᱟ ᱨᱮ ᱩᱰᱟᱹᱣ ᱪᱮᱬᱮ ᱟᱥᱨᱟᱭ ᱠᱷᱚᱡᱟ ᱰᱟᱹᱨ ᱰᱟᱹᱨ ᱨᱮ᱾ ᱡᱩᱣᱟᱹᱱ ᱢᱚᱱᱮ ᱫᱚ ᱦᱟᱞᱮ ᱰᱟᱞᱮ ᱟᱢᱟᱜ ᱫᱩᱞᱟᱹᱲ ᱟᱥᱟ ᱨᱮ᱾ ᱱᱟᱥᱮ ᱴᱷᱟᱶ ᱫᱚᱧ ᱢᱮᱱᱮ ᱟᱢᱟᱜ ᱦᱨᱤᱫᱚᱭ ᱨᱮ, ᱢᱟᱥᱮ ᱴᱤᱯ ᱱᱤᱥᱟᱹᱱᱤ ᱛᱮᱢ ᱟᱹᱠᱷᱨᱤᱧ ᱫᱟᱲᱮᱭᱟᱜᱼᱟ ᱠᱤᱥᱟᱹᱬ? ᱟᱨᱮ ᱪᱤᱠᱟᱹᱛᱮ ᱵᱟᱝᱟ? ᱚᱱᱟᱨᱤᱧ ᱚᱞᱟ, ᱟᱞᱮ ᱛᱟᱞᱰᱟᱸᱜᱟ ᱟᱹᱛᱩ ᱦᱚᱲ ᱟᱯᱱᱟᱨ ᱠᱩᱥᱤᱛᱮ ᱡᱩᱢᱤ ᱡᱟᱭᱜᱟ ᱞᱮ ᱮᱢᱮᱜᱼᱟ᱾ ᱟᱨ ᱟᱹᱛᱩ ᱥᱩᱫᱷᱟᱹᱨᱤᱱ ᱦᱚᱲᱟᱜ ᱯᱚᱨᱪᱟ ᱢᱟ ᱡᱚᱛᱚ ᱤᱧ ᱴᱷᱮᱡ ᱜᱮᱛᱚ ᱢᱮᱱᱟᱜᱼᱟ᱾ ᱟᱪᱪᱷᱟ᱾ ᱵᱟᱝ ᱥᱟᱹᱧᱡᱽᱞᱤ, ᱵᱟᱝ᱾ ᱤᱧ ᱞᱟᱹᱜᱤᱫ ᱱᱚᱝᱠᱟᱱ ᱠᱩᱠᱢᱩ ᱫᱚ ᱟᱞᱚᱢ ᱧᱮᱞᱟ᱾ ᱤᱧᱟᱹᱜ ᱦᱚᱨ ᱨᱮᱫᱚ ᱟᱭᱢᱟ ᱡᱟᱹᱱᱩᱢ ᱢᱮᱱᱟᱜᱼᱟ᱾ ᱟᱨ ᱤᱧᱟᱹᱜ ᱡᱚᱥ ᱛᱮᱫ ᱫᱚ ᱮᱠᱮᱱ ᱜᱷᱟᱨᱚᱸᱡᱽ ᱨᱮᱭᱟᱜ ᱫᱚ ᱵᱟᱝ, ᱱᱚᱣᱟ ᱥᱚᱢᱟᱡᱽ, ᱱᱚᱣᱟ ᱚᱛ ᱦᱟᱥᱟ ᱟᱨ ᱱᱚᱸᱰᱮᱱ ᱠᱚ ᱨᱮᱸᱜᱮᱡ ᱦᱚᱲᱟᱜ ᱞᱟᱹᱲᱦᱟᱹᱭ᱾ ᱟᱨ ᱱᱚᱣᱟ ᱞᱟᱹᱲᱦᱟᱹᱭ ᱨᱮ ᱡᱤᱛᱟᱹᱜ ᱨᱮᱭᱟᱜ ᱢᱚᱛᱞᱚᱵ ᱫᱚ ᱦᱩᱭᱩᱜ ᱠᱟᱱᱟ ᱥᱟᱱᱟᱢ ᱦᱚᱲᱟᱜ ᱵᱷᱟᱹᱞᱟᱹᱭ, ᱟᱨ ᱦᱟᱨᱟᱜ ᱨᱮᱭᱟᱜ ᱢᱚᱛᱞᱚᱵ ᱫᱚ ᱦᱩᱭᱩᱜ ᱠᱟᱱᱟ ᱜᱩᱡᱩᱜ᱾